ᱦᱚᱲ ᱦᱚᱲᱮᱢ ᱧᱮᱞᱚᱜ ᱠᱟᱱ, ᱥᱟᱱᱛᱟᱲ ᱛᱮ ᱵᱟᱝ ᱮᱢ ᱨᱚᱲ ᱠᱟᱱ᱾ ᱦᱚᱲ ᱦᱚᱲᱮᱢ ᱧᱮᱞᱚᱜ ᱠᱟᱱ, ᱥᱟᱱᱛᱟᱲ ᱛᱮ ᱵᱟᱝ ᱮᱢ ᱨᱚᱲ ᱠᱟᱱ᱾ ᱨᱚᱲ ᱟᱲᱟᱝ ᱞᱤᱞᱟᱹᱢᱚᱜ ᱠᱟᱱ, ᱵᱟᱝᱜᱮᱢ ᱴᱷᱤᱠᱟᱹ ᱡᱚᱝ ᱠᱟᱱ᱾ ᱨᱚᱲ ᱟᱲᱟᱝ ᱞᱤᱞᱟᱹᱢᱚᱜ ᱠᱟᱱ, ᱵᱟᱝᱜᱮᱢ ᱴᱷᱤᱠᱟᱹ ᱡᱚᱝ ᱠᱟᱱ᱾ ᱛᱚ ᱜᱟᱛᱮ ᱠᱚ, ᱥᱟᱹᱨᱤᱜᱮ ᱵᱟᱲᱟᱭ ᱜᱮᱭᱟ ᱵᱚ, ᱟᱵᱚ ᱦᱚᱲ ᱦᱚᱲ ᱵᱚ ᱧᱟᱯᱟᱢ ᱠᱷᱟᱡ ᱟᱵᱚ ᱦᱚᱲ ᱦᱚᱲ ᱛᱮᱜᱮ ᱵᱚ ᱜᱟᱯᱟᱞᱢᱟᱨᱟᱣ᱾ ᱟᱨ ᱱᱮᱛᱟᱨ ᱧᱮᱞᱚᱜ ᱠᱟᱱᱟ, ᱢᱤᱫ ᱵᱟᱨ ᱦᱚᱲ ᱦᱚᱲᱮᱢ ᱧᱟᱯᱟᱢ ᱨᱮᱦᱚᱸ ᱫᱤᱠᱩ ᱛᱮ, ᱟᱨᱮ ᱵᱷᱟᱹᱭ, ᱮᱴᱟᱜ ᱧᱮᱞ ᱠᱚ ᱛᱟᱵᱚᱱ ᱯᱮ, ᱮᱴᱟᱜ ᱪᱷᱟᱹᱛᱤᱠ ᱠᱚ, ᱩᱱᱠᱩ ᱟᱠᱚ ᱠᱚ ᱧᱟᱯᱟᱢ ᱠᱟᱱᱟ, ᱟᱠᱚ ᱛᱮᱜᱮ ᱠᱚ ᱨᱚᱯᱚᱲ ᱠᱟᱱᱟ᱾ ᱟᱵᱚ ᱫᱚ ᱥᱟᱱᱛᱟᱲ ᱛᱮᱵᱚ ᱨᱚᱯᱚᱲ ᱠᱟᱱᱟ ᱥᱮ ᱮᱴᱟᱜ ᱵᱟᱝᱞᱟ ᱛᱮᱵᱚ ᱨᱚᱯᱚᱲ ᱠᱟᱱᱟ, ᱟᱠᱚ ᱵᱟᱝᱞᱟ ᱛᱮᱜᱮ, ᱩᱲᱤᱭᱟᱹ ᱛᱮᱜᱮ, ᱦᱤᱱᱫᱤ ᱛᱮᱜᱮ, ᱟᱨ ᱟᱵᱚ ᱧᱟᱯᱟᱢ ᱠᱟᱱᱟ, ᱧᱮᱞᱮᱫ ᱠᱚᱣᱟ ᱠᱚᱲᱟ ᱜᱤᱫᱽᱨᱟᱹ ᱨᱮ ᱠᱩᱲᱤ ᱜᱤᱫᱽᱨᱟᱹ ᱨᱮᱦᱚᱸ ᱥᱟᱱᱛᱟᱲ ᱥᱟᱱᱛᱟᱲ ᱵᱚ ᱧᱟᱯᱟᱢ ᱠᱷᱟᱡ ᱥᱟᱱᱛᱟᱲ ᱛᱮᱜᱮ ᱵᱚ ᱨᱚᱲᱟ᱾ ᱟᱨ ᱡᱟᱦᱟᱸ ᱨᱮᱜᱮ ᱵᱚ ᱧᱟᱯᱟᱢ, ᱟᱵᱚ ᱥᱟᱱᱛᱟᱲ ᱥᱟᱱᱛᱟᱲ ᱛᱮᱜᱮ ᱵᱚ ᱨᱚᱲᱟ᱾ ᱪᱮᱫᱟᱜ ᱥᱮ ᱟᱨ ᱤᱧ ᱦᱚᱸ ᱡᱟᱦᱟᱸ ᱛᱤᱱ ᱠᱚᱨᱮ ᱵᱟᱡᱟᱨ ᱠᱚᱨᱮᱧ ᱪᱟᱞᱟᱜ, ᱜᱤᱨᱤᱰᱤ ᱠᱚ ᱥᱮᱫ ᱞᱮ ᱪᱟᱞᱟᱜ ᱵᱟᱡᱟᱨ, ᱤᱧ ᱥᱟᱱᱛᱟᱲ ᱛᱮᱜᱮ ᱵᱟᱡᱟᱨ ᱤᱧ ᱪᱟᱞᱟᱜᱼᱟ᱾ ᱟᱨᱮ ᱵᱩᱡᱷᱟᱹᱣ ᱠᱮᱫᱟ, ᱵᱟᱭ ᱵᱩᱡᱷᱟᱹᱣ ᱠᱮᱫᱟ, ᱟᱨ ᱵᱟᱠᱷᱟᱡ ᱫᱚᱧ ᱢᱮᱛᱟᱭᱟ ᱫᱮᱱ ᱟᱢᱟᱜ ᱥᱮ ᱟᱨ